ᱠᱟᱞᱟ ᱫᱤᱵᱚᱥ, ᱦᱟ ᱦᱟ, ᱠᱟᱞᱟ ᱫᱤᱵᱚᱥ ᱛᱮᱦᱮᱧ ᱠᱟᱱᱟ, ᱦᱟᱭ ᱨᱮ ᱠᱟᱞᱟ ᱫᱤᱵᱚᱥ, ᱠᱟᱞᱟ ᱫᱤᱵᱚᱥ, ᱦᱟ ᱦᱟ, ᱠᱟᱞᱟ ᱫᱤᱵᱚᱥ ᱛᱮᱦᱮᱧ ᱠᱟᱱᱟ, ᱦᱟᱭ ᱨᱮ ᱠᱟᱞᱟ ᱫᱤᱵᱚᱥ᱾ ᱠᱷᱟᱨᱥᱟᱣᱟ ᱜᱚᱞᱤ ᱠᱟᱱᱰ, ᱜᱚᱡ ᱞᱮᱱᱟ ᱠᱚ ᱟᱵᱚ ᱟᱹᱫᱤᱵᱟᱹᱥᱤ᱾ ᱠᱷᱟᱨᱥᱟᱣᱟ ᱜᱚᱞᱤ ᱠᱟᱱᱰ, ᱜᱚᱡ ᱞᱮᱱᱟ ᱠᱚ ᱟᱵᱚ ᱟᱹᱫᱤᱵᱟᱹᱥᱤ᱾ ᱵᱟᱵᱚᱱ ᱢᱟᱱᱟᱣ, ᱵᱟᱵᱚᱱ ᱢᱟᱱᱟᱣ ᱱᱟᱣᱟ ᱵᱚᱪᱷᱚᱨ ᱨᱮ ᱯᱤᱠᱱᱤᱠ᱾ ᱵᱟᱵᱚᱱ ᱢᱟᱱᱟᱣ, ᱵᱟᱵᱚᱱ ᱢᱟᱱᱟᱣ ᱱᱟᱣᱟ ᱵᱚᱪᱷᱚᱨ ᱨᱮ ᱯᱤᱠᱱᱤᱠ᱾ ᱫᱮᱭᱟ ᱵᱮᱱ ᱢᱮᱥᱮ ᱟᱹᱫᱤᱵᱟᱹᱥᱤ, ᱫᱮ ᱡᱟᱜᱽᱣᱟᱨ ᱢᱮᱥᱮ ᱟᱹᱫᱤᱵᱟᱹᱥᱤ, ᱟᱢᱟᱜ ᱡᱟᱸᱜᱟ ᱟᱢᱟᱢ ᱛᱮᱢ ᱢᱟᱜ ᱡᱚᱝᱚᱜ ᱠᱟᱱ᱾ ᱫᱮ ᱵᱟᱹᱜᱤ ᱢᱮᱥᱮ ᱦᱟᱺᱰᱤ ᱵᱷᱟᱹᱴᱤ, ᱫᱮ ᱵᱟᱹᱜᱤ ᱢᱮᱥᱮ ᱯᱟᱹᱣᱨᱟᱹ ᱪᱟᱠᱷᱱᱟ᱾ ᱵᱟᱰᱟᱭ ᱢᱮ ᱟᱢ ᱫᱚᱢ ᱚᱠᱚᱭ ᱠᱟᱱᱟ᱾ ᱫᱮ ᱮᱵᱷᱮᱱ ᱢᱮᱥᱮ ᱟᱹᱫᱤᱵᱟᱹᱥᱤ, ᱫᱮ ᱡᱟᱜᱽᱣᱟᱨ ᱢᱮᱥᱮ ᱟᱹᱫᱤᱵᱟᱹᱥᱤ, ᱟᱢᱟᱜ ᱡᱟᱸᱜᱟ ᱟᱢ ᱛᱮᱜᱮᱢ ᱢᱟᱜ ᱡᱚᱝ ᱠᱟᱱᱟ᱾ ᱫᱮ ᱵᱟᱹᱜᱤ ᱢᱮᱥᱮ ᱦᱟᱺᱰᱤ ᱵᱷᱟᱹᱴᱤ, ᱫᱮ ᱵᱟᱹᱜᱤ ᱢᱮᱥᱮ ᱯᱟᱹᱣᱨᱟᱹ ᱪᱟᱠᱷᱱᱟ᱾ ᱵᱟᱰᱟᱭ ᱢᱮ ᱟᱢ ᱫᱚᱢ ᱚᱠᱚᱭ ᱠᱟᱱᱟ᱾ ᱠᱷᱟᱨᱥᱟᱣᱟ ᱜᱚᱞᱤ ᱠᱟᱱᱰ, ᱜᱚᱡ ᱞᱮᱱᱟ ᱠᱚ ᱟᱵᱚ ᱟᱹᱫᱤᱵᱟᱹᱥᱤ᱾ ᱠᱷᱟᱨᱥᱟᱣᱟ ᱜᱚᱞᱤ ᱠᱟᱱᱰ, ᱜᱚᱡ ᱞᱮᱱᱟ ᱠᱚ ᱟᱵᱚ ᱟᱹᱫᱤᱵᱟᱹᱥᱤ᱾ ᱫᱮ ᱮᱵᱷᱮᱱ ᱢᱮᱥᱮ ᱟᱹᱫᱤᱵᱟᱹᱥᱤ, ᱫᱮ ᱡᱟᱜᱽᱣᱟᱨ ᱢᱮᱥᱮ ᱟᱹᱫᱤᱵᱟᱹᱥᱤ, ᱟᱢᱟᱜ ᱡᱟᱸᱜᱟ ᱟᱢ ᱛᱮᱜᱮᱢ ᱢᱟᱜ ᱡᱚᱝᱚᱜ ᱠᱟᱱ᱾ ᱫᱮ ᱵᱟᱹᱜᱤ ᱢᱮᱥᱮ ᱦᱟᱺᱰᱤ ᱵᱷᱟᱹᱴᱤ, ᱫᱮ ᱵᱟᱹᱜᱤ ᱢᱮᱥᱮ ᱯᱟᱹᱣᱨᱟᱹ ᱪᱟᱠᱷᱱᱟ᱾ ᱵᱟᱰᱟᱭ ᱢᱮ ᱟᱢ ᱫᱚᱢ ᱚᱠᱚᱭ ᱠᱟᱱᱟ᱾ ᱠᱷᱟᱨᱥᱟᱣᱟ ᱜᱚᱞᱤᱠᱟᱱᱰ, ᱜᱚᱡ ᱞᱮᱱᱟ ᱠᱚ ᱟᱵᱚ ᱟᱹᱫᱤᱵᱟᱹᱥᱤ᱾ ᱠᱷᱟᱨᱥᱟᱣᱟ ᱜᱚᱞᱤᱠᱟᱱᱰ, ᱜᱚᱡ ᱞᱮᱱᱟ ᱠᱚ ᱟᱵᱚ ᱟᱹᱫᱤᱵᱟᱹᱥᱤ᱾ ᱠᱟᱞᱟ ᱫᱤᱵᱚᱥ, ᱦᱟ ᱦᱟ, ᱠᱟᱞᱟ ᱫᱤᱵᱚᱥ, ᱠᱟᱞᱟ ᱫᱤᱵᱚᱥ, ᱦᱟ ᱦᱟ, ᱠᱟᱞᱟ ᱫᱤᱵᱚᱥ᱾ ᱛᱮᱦᱮᱧ ᱵᱚᱱ ᱢᱟᱱᱟᱣ ᱟᱵᱚ ᱟᱹᱫᱤᱵᱟᱹᱥᱤ᱾ ᱦᱟᱭ ᱨᱮ ᱠᱟᱞᱟ ᱫᱤᱵᱚᱥ, ᱦᱟ ᱦᱟ, ᱠᱟᱞᱟ ᱫᱤᱵᱚᱥ, ᱠᱟᱞᱟ ᱫᱤᱵᱚᱥ, ᱦᱟ ᱦᱟ, ᱠᱟᱞᱟ ᱫᱤᱵᱚᱥ, ᱠᱟᱞᱟ ᱫᱤᱵᱚᱥ, ᱦᱟ ᱦᱟ, ᱠᱟᱞᱟ ᱫᱤᱵᱚᱥ᱾ ᱛᱮᱦᱮᱧ ᱵᱚᱱ ᱢᱟᱱᱟᱣ ᱟᱵᱚ ᱟᱹᱫᱤᱵᱟᱹᱥᱤ᱾ ᱠᱟᱞᱟ ᱫᱤᱵᱚᱥ, ᱦᱟ ᱦᱟ, ᱠᱟᱞᱟ ᱫᱤᱵᱚᱥ, ᱦᱟ ᱦᱟ, ᱠᱟᱞᱟ ᱫᱤᱵᱚᱥ, ᱦᱟ ᱦᱟ, ᱠᱟᱞᱟ ᱫᱤᱵᱚᱥ, ᱦᱟ ᱦᱟ, ᱠᱟᱞᱟ ᱫᱤᱵᱚᱥ᱾ ᱡᱚᱦᱟᱨ ᱜᱮ ᱜᱟᱛᱮ ᱠᱚ, ᱟᱹᱰᱤ ᱫᱩᱠ ᱨᱮᱱᱟᱜ ᱠᱟᱛᱷᱟ, ᱟᱹᱰᱤ ᱛᱮᱦᱮᱧ ᱞᱮᱠᱟᱱ ᱫᱤᱱ, ᱡᱟᱦᱟᱸ 1 ᱡᱟᱱᱩᱣᱟᱨᱤ, 2 ᱡᱟᱱᱩᱣᱟᱨᱤ, ᱟᱵᱚ ᱵᱚᱱ ᱵᱟᱰᱟᱭ ᱜᱮᱭᱟ ᱡᱮ ᱟᱵᱚ ᱛᱟᱞᱟᱨᱮ ᱟᱹᱰᱤ ᱢᱟᱨᱟᱝ, ᱟᱹᱰᱤ ᱵᱟᱹᱲᱤᱡ ᱱᱟᱦᱟᱪᱟᱨ ᱦᱩᱭ ᱞᱮᱱᱟ᱾ ᱛᱚ ᱚᱱᱟ ᱦᱚᱛᱮ ᱛᱮ ᱛᱮᱦᱮᱧ ᱟᱯᱮ ᱛᱟᱞᱟᱨᱮ ᱥᱮᱨᱮᱧ ᱤᱧ ᱟᱹᱜᱩ ᱠᱮᱭᱟ᱾ ᱟᱫᱚ ᱱᱚᱣᱟ ᱥᱮᱨᱮᱧ ᱟᱸᱡᱚᱢ ᱠᱟᱛᱮ ᱟᱯᱮ ᱪᱮᱫ ᱞᱮᱠᱟ ᱢᱚᱱᱮ ᱨᱮᱯᱮ ᱵᱩᱡᱷᱟᱹᱣ ᱠᱮᱭᱟ, ᱪᱮᱫ ᱞᱮᱠᱟ ᱫᱚ ᱵᱟᱝ? ᱟᱨ ᱫᱟᱭᱟ ᱠᱟᱛᱮ ᱟᱯᱮ ᱴᱷᱮᱱ ᱟᱥ ᱛᱟᱦᱮᱱ ᱠᱟᱱᱟ, ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱢᱮᱱᱟᱜ ᱵᱚᱱᱟ, ᱥᱟᱱᱛᱟᱞ, ᱦᱳ, ᱢᱩᱱᱰᱟ, ᱠᱷᱟᱲᱤᱭᱟ, ᱳᱨᱟᱸᱣ, ᱵᱷᱩᱢᱤᱡᱽ, ᱡᱟᱦᱟᱸ ᱛᱤᱱᱟᱹᱜ ᱜᱮ ᱟᱨᱚ ᱡᱚᱱᱡᱟᱛᱤ ᱟᱵᱚ ᱢᱮᱱᱟᱜ ᱵᱚᱱ, ᱡᱚᱛᱚ ᱴᱷᱮᱱ ᱟᱨᱫᱟᱥ ᱛᱟᱦᱮᱱ ᱠᱟᱱᱟ ᱤᱧ ᱛᱚᱨᱚᱯ ᱥᱮᱫ ᱠᱷᱚᱱ, ᱡᱮ ᱟᱵᱚ ᱫᱚ 1 ᱡᱟᱱᱩᱣᱟᱨᱤ ᱟᱨ 2 ᱡᱟᱱᱩᱣᱟᱨᱤ ᱟᱵᱚ ᱞᱟᱹᱜᱤᱫ ᱫᱚ ᱟᱹᱰᱤ ᱱᱤᱨᱢᱟᱭᱟ ᱞᱮᱠᱟᱱ ᱫᱤᱱ, ᱟᱹᱰᱤ ᱫᱟᱭᱟ ᱦᱟᱭᱟ ᱫᱤᱱ ᱟᱵᱚ ᱛᱟᱞᱟᱨᱮ ᱢᱮᱱᱟᱜᱼᱟ᱾ ᱚᱱᱟ ᱤᱭᱟᱹᱛᱮ ᱟᱵᱚᱣᱟᱜ ᱫᱤᱱ ᱫᱚ ᱨᱟᱹᱥᱠᱟᱹ ᱫᱚ ᱵᱟᱝ᱾ ᱟᱵᱚ ᱠᱷᱟᱨᱥᱟᱣᱟ ᱜᱚᱞᱤᱠᱟᱱᱰ ᱨᱮ ᱟᱵᱚ ᱢᱟᱱᱱᱟᱛ, ᱟᱵᱚ ᱩᱱᱠᱩ ᱡᱟᱦᱟᱸᱭ ᱠᱚ ᱵᱟᱹᱲᱤᱡ ᱟᱠᱟᱱ, ᱡᱟᱦᱟᱸᱭ ᱠᱚ ᱜᱚᱡ ᱞᱮᱱ, ᱩᱱᱠᱩᱣᱟᱜ ᱚᱱᱛᱤᱢ ᱥᱚᱝᱥᱠᱚᱨᱚᱱ ᱥᱨᱟᱫᱷᱟᱧᱡᱚᱞᱤ ᱡᱟᱦᱟᱸ ᱦᱩᱭᱩᱜ ᱛᱟᱦᱮᱱᱟ, ᱠᱷᱟᱨᱥᱟᱣᱟ ᱜᱚᱞᱤᱠᱟᱱᱰ, ᱠᱷᱟᱨᱥᱟᱣᱟ ᱡᱟᱦᱟᱸ ᱫᱚ ᱚᱸᱰᱮ ᱪᱟᱞᱟᱣ ᱠᱟᱛᱮ ᱟᱵᱚ ᱩᱱᱠᱩᱣᱟᱜ ᱢᱚᱱᱮ ᱟᱛᱢᱟ ᱥᱟᱱᱛᱤᱯᱩᱨᱱᱚ ᱵᱷᱟᱣ ᱛᱮ ᱩᱱᱠᱩ ᱵᱚᱱ ᱫᱮᱵᱟ ᱥᱮᱵᱟ ᱠᱚᱢᱟ᱾ ᱟᱨ ᱜᱟᱛᱮ ᱠᱚ, ᱛᱮᱦᱮᱧ ᱞᱮᱠᱟᱱ ᱫᱤᱱ ᱫᱚ ᱯᱤᱠᱱᱤᱠ ᱥᱮ ᱡᱟᱦᱟᱱᱟᱜ ᱨᱟᱹᱥᱠᱟᱹ ᱨᱚᱢᱚᱡᱽ ᱫᱚ ᱮᱠᱟᱞ ᱜᱮ, ᱮᱠᱟᱞ ᱜᱮᱵᱚᱱ ᱵᱟᱹᱜᱤ ᱢᱟ᱾ ᱟᱨ ᱛᱮᱦᱮᱧᱟᱜ ᱫᱤᱱ ᱨᱮ ᱟᱵᱚ ᱫᱚ ᱫᱩᱠ ᱥᱟᱞᱟᱜ ᱦᱟᱨᱠᱮᱛ ᱡᱤᱣᱤ ᱵᱚ ᱨᱟᱲᱮᱡᱽ ᱢᱟ ᱟᱨ ᱩᱱᱠᱩ ᱵᱟᱹᱲᱤᱡ ᱟᱠᱟᱱ ᱦᱚᱲᱟᱜ ᱡᱤᱣᱤ ᱵᱚᱱ ᱨᱟᱲᱮᱡᱽ ᱢᱟ᱾ ᱢᱟ ᱟᱪᱪᱷᱟ, ᱛᱮᱦᱮᱧ ᱫᱚ ᱱᱤᱝᱠᱟ ᱜᱮ᱾ ᱡᱚᱦᱟᱨ᱾